ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱞᱮᱥᱟᱲ ᱜᱚᱰ ᱡᱚᱦᱟᱨ᱾ ᱛᱚ ᱛᱮᱦᱮᱧ ᱫᱚ ᱡᱟᱦᱟᱸ ᱵᱤᱨᱵᱷᱩᱢ ᱨᱮ ᱡᱟᱦᱟᱸ ᱜᱷᱚᱴᱟᱣ ᱟᱠᱟᱱ, ᱡᱟᱦᱟᱸ ᱜᱷᱚᱴᱚᱱᱟ, ᱵᱟᱦᱟ ᱠᱤᱥᱠᱩ ᱠᱚ ᱚᱯᱚᱦᱚᱨᱚᱱ ᱠᱟᱛᱮ ᱠᱚ ᱵᱚᱸᱜᱟ ᱛᱟᱞᱟ ᱠᱮᱫᱮᱭᱟ, ᱱᱟᱦᱟᱪᱟᱨ ᱠᱟᱛᱮ, ᱠᱟᱴᱟᱠᱩᱴᱤ ᱠᱟᱛᱮ ᱠᱚ ᱯᱮᱠ ᱠᱟᱛᱮ ᱠᱚ ᱥᱟᱢᱵᱟᱣ ᱠᱮᱫᱮᱭᱟ ᱵᱚᱥᱛᱟ ᱨᱮ᱾ ᱛᱚ ᱚᱱᱟ ᱠᱚ ᱵᱟᱨᱮ ᱛᱮᱜᱮ ᱵᱚᱱ ᱜᱟᱯᱟᱞ ᱢᱟᱨᱟᱜᱼᱟ, ᱪᱮᱫ ᱠᱚᱠᱚ ᱢᱮᱱ ᱮᱫᱟ ᱚᱱᱟ ᱠᱚ ᱠᱟᱹᱴᱤᱡ ᱵᱚᱱ ᱟᱸᱡᱚᱢ ᱠᱟᱜ ᱞᱮᱜᱮ, ᱛᱟᱨᱯᱚᱨ ᱵᱚᱱ ᱜᱟᱯᱟᱞ ᱢᱟᱨᱟᱜ ᱠᱟᱱᱟ, ᱴᱷᱤᱠ ᱜᱮᱭᱟ? ᱪᱚᱞᱚ᱾ কিন্তু কেন বীরভূমের এই প্রধান শিক্ষক এভাবে হেনস্থার শিকার হলেন? রামপুরহাটে ছাত্রীকে অপহরণ করে খুনের অভিযোগে যে শিক্ষক এখন পুলিশের লকআপে, সেই শিক্ষকই এই স্কুলে পড়াতেন। ᱨᱟᱢᱯᱩᱨᱦᱟᱴ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ ᱵᱚᱭᱦᱟ ᱠᱚ, ᱚᱱᱟ ᱫᱚ ᱟᱹᱰᱤ ᱞᱚᱡᱡᱟᱡᱚᱱᱚᱠ ᱜᱷᱚᱴᱚᱱᱟ ᱠᱟᱱᱟ᱾ ᱡᱟᱦᱟᱸ ᱨᱮᱫᱚ 13-14 ᱵᱚᱪᱷᱚᱨ ᱨᱤᱱᱤᱡ ᱠᱩᱲᱤ ᱜᱤᱫᱽᱨᱟᱹ ᱵᱟᱦᱟ ᱠᱤᱥᱠᱩ ᱵᱷᱟᱭ ᱞᱟᱯᱟᱛᱟ ᱢᱟ ᱞᱟᱯᱟᱛᱟᱭᱮᱱᱟ, 13-14 ᱴᱩᱠᱨᱟᱹ ᱛᱮ ᱩᱱᱤ ᱫᱚ ᱜᱮᱫ ᱡᱩᱛ ᱠᱟᱛᱮ ᱯᱮᱠᱤᱝ ᱠᱟᱛᱮ ᱠᱚ ᱜᱟᱰᱟ ᱫᱷᱟᱨᱮ᱾ মা বললে ফোন করে বাহানে কো বাড়ি। মাস্টারমশাইয়ের একটা কিউরিওসিটি খুব ছিল, যেটা বারবার করে জিজ্ঞেস করছিল, আচ্ছা, মেয়েটা যদি পচা গলা দেহ উদ্ধার হয় তাহলে কি হবে? মানে একটা আনসার্টেনিটি তার মধ্যে ছিল যে আজকে না পাওয়া গেল, 2 মাস পরে পাওয়া গেল, সেটা কি বডি রিকভারি করে, তার কি ডিএনএ, মানে নানান সমস্ত ইনকোয়ারি ছিল। তো সেগুলোতে আমি বলেছিলাম, মাস্টারমশাই, এই কথাগুলো, কোশ্চেনগুলো করছেন কেন? মানে আপনি যদি কিছু করে থাকেন তাহলে আপনি বলুন, সেটার আলাদা বিষয়। কিন্তু উনি ডিসক্লোজ করেননি আমার কাছে যে উনি এই কাজটা করেছেন। উনি কিন্তু বারংবার বলে গেছেন যে মেয়েটা মিসিং হয়ে গেছে, মেয়েটাকে হয় মেয়েটার শত্রু থাকতে পারে বা মেয়েটার অন্যান্য যে ছেলেগুলোর সঙ্গে সম্পর্ক আছে তারা মেরে ফেলতে পারে, তারা হয়তো মেরে খাদানে ফেলে দিতে পারে, এই জিনিসগুলো ডিসক্লোজ করেছেন। কিন্তু কোনোভাবেই আমার কাছে স্বীকার করেননি যে উনি এই কাজটা করেছিলেন। মানে একটা কথা খুব পরিষ্কার হয়ে গেছে, যখন আপনার কাছে এসেছিল তখন কি উনি খুন করে ফেলেছিলেন? হ্যাঁ, হিসাব অনুযায়ী তাই। কারণ উনি ঘটনাটা যেটা জানতে পারলাম পুলিশের মাধ্যমে, তাতে মানে তদন্তকারী অফিসারের কাছ থেকে, তাতে উনি 29 তারিখে ভোরের দিকে ওনাকে মেরে ফেলেছেন। এটা তদন্তকারী অফিসারের দাবি। এবার দেখা যাক, বাকিটা তো তদন্ত সাপেক্ষ বিষয়। আপনি তো ওনার আইনজীবী ছিলেন, কি জানতে পেরেছেন, কিভাবে মারা হয়েছে, কবে মারা হয়েছে বিষয়টা? যেটা তদন্তকারী অফিসারের কাছ থেকে জানতে পারছি এবং মিডিয়ার মাধ্যমে যেটা দেখতে পাচ্ছি, তাতে তো 29 তারিখে ভোরের দিকে তাকে খুন করা হয় এবং 30 তারিখে মাস্টারমশাই স্কুলে যান, 29 তারিখে স্কুলে যাননি। 30 তারিখে স্কুলে জয়েন করার পরবর্তী ক্ষেত্রেই সেখানেই গার্জেনরা তার উপরে চড়াও হয় এবং সেখান থেকেই রামপুরহাট থানার পুলিশ ডিটেন করে নিয়ে যায় এবং রামপুরহাট থানা তাকে ইন্টারোগেশন করে। ডিউরিং ইন্টারোগেশন রামপুরহাট থানা সেরকম লিড পায়নি বা মেয়েটা মিসিংয়ের ব্যাপারে কোনো রকম কোনো সূত্র খুঁজে পায়নি, তাই আবার ফার্দার ছেড়ে দিয়েছিল। এবং ছেড়ে দেওয়ার পরেই মাস্টারমশাই কিন্তু হাইকোর্টের একজন আইনজীবী, তার পূর্ব পরিচিত, তার সঙ্গে যোগাযোগ করেছিলেন এবং সেই রামপুরহাট থানার হাইকোর্টের আইনজীবী পরামর্শ দিয়েছিলেন ওনাকে যে স্থানীয় কোনো আইনজীবীর সঙ্গে যোগাযোগ করতে, এবং সেই সূত্র ধরেই আমার কাছে উনি এসেছিলেন। এসেছিল, তারপর খুনের কথা তদন্তকারী অফিসারের কাছ থেকে কি জানতে পেরেছেন, কিভাবে খুন করেছে, কখন? যেটা তদন্তকারী অফিসারের কাছ থেকে জানতে পারছি যে উনি নাকি প্রথমে মেয়েটিকে আটকে রাখে এবং আটকে রাখার পরে মেয়েটিকে মানে গলা টিপে প্রথমে হত্যা করে এবং তারপরে তার দেহকে তিন টুকরো হাঁসুয়া দিয়ে কেটে ফেলে, তার তিন টুকরো করে সেই বস্তাবন্দি দেহ অন্যত্র জায়গায় ফেলে আসে। এবং দুটো বস্তা শুনলাম যে রিকভারি হয়েছে, এক বস্তা এখনো পর্যন্ত রিকভারি হয়নি। বলছি, এই যে পুরো ঘটনা ঘটে গেল, তারপর ওনাকে আটক করা হলো, তারপর ছেড়ে দেওয়া হলো, তারপর আপনার কাছে এলেন, উনি পরামর্শ নিলেন, তখন ওনাকে দেখে কি মনে হচ্ছিল? সত্যি কথা বলতে দেখুন, খুব নার্ভাস ছিল। মানে মানুষ যেরকম হয় না, মানে একটা যদি সত্যি উনি কোনো ক্রাইম না করে থাকেন, দেখুন আসামিদের মধ্যেও যদি কোনো রকম কোনো ক্রাইম করে থাকে, তাদের মধ্যে একটা চোখ মুখের হাবভাব দেখলে বোঝা যায় যে সে he is guilty or not. তো মাস্টারমশাই খুব নার্ভাস ছিলেন, এটুকু আপনাকে বলতে পারি। এবার হতে পারে সেটা ভয়ে বা এই ধরনের কাজকর্ম করেছে তার জন্য। এখন দেখুন, এইটা গোটাটাই তদন্ত সাপেক্ষ বিষয়। কাউকে শুধুমাত্র অ্যারেস্ট করার পরিপ্রেক্ষিতে তাকে দোষী ডিক্লেয়ার করা যায় না। হ্যাঁ, তাকে অভিযুক্ত ব্যক্তিই বলা হয় যতক্ষণ না পর্যন্ত ট্রায়াল ফুল কমপ্লিট হচ্ছে, তাকে লার্নেড কোর্ট দোষী সাব্যস্ত করছে। তো সে গোটাটাই তদন্ত সাপেক্ষ বিষয়। এখন initial stage of the investigation, এখন এই মুহূর্তে বলা যাবে না যে মাস্টারমশাই দোষী, কিন্তু প্রাথমিকভাবে যেটা তদন্তকারী অফিসার কাছে জানতে পারছি বা আপনাদের মিডিয়ার মাধ্যমে জানতে পারছি যে সেই নাকি এই কাজটা করেছে, সেটা এখন বলা হচ্ছে। আপনি তো ওনার আইনজীবী, আপনি কি ওনাকে আইনি পরামর্শ বা সহায়তা করবেন? দেখুন, আইনি পরামর্শ মানে প্রত্যেকটা আসামিরই, সে দোষ করে থাকুক না থাকুক, প্রত্যেকটা মানুষেরই একটা আইনি সহযোগিতা পাওয়াটা একটা গণতান্ত্রিক অধিকারের মধ্যে পড়ছে। আমরা আইনজীবী, প্রফেশনাল আইনজীবী, সে সমস্ত রকমের আইনি পরামর্শই আমরা সেটা একটা নির্দোষকেও দিয়ে থাকি, দোষীকেও দিয়ে থাকি। এখন নির্দোষ তাকে দোষীও বলা যাবে না, নির্দোষও বলা যাবে না, এখন তিনি অভিযুক্ত। এবার তার আইনি সহায়তা পাওয়ার অধিকার রয়েছে নিশ্চয়ই, কিন্তু এই ক্ষেত্রে আমি ব্যক্তিগতভাবে তাকে সমর্থন করছি না, কারণ গোটা ঘটনাটা যেভাবে ঘটিছে সেটা অ্যাজ এ হিউম্যান বিং, দেখুন, আমাদের অ্যাপার্ট ফ্রম আমরা প্রফেশনালের বাইরে কিন্তু আমরা একজন মানুষ। তো এই মনুষ্যত্বের দিক থেকে এই ঘটনাকে তীব্র নিন্দা জানাচ্ছি এবং এই ঘটনাটা সত্যি কথা বলতে গেলে অভাবনীয় এবং রেয়ার থেকে রেয়ারেস্ট অফ the case. এবারে তিনি করেছেন কিনা, আবারও বলছি বারবার করে যে সেটা তদন্তের সাপেক্ষ বিষয়, কিন্তু যদি করে থাকেন তাহলে কিন্তু আমি ওনার পাশে থাকবো না, তাকে কোনো রকম কোনো আইনি সহযোগিতা করবো না। কারণ একটা 13 বছরের বাচ্চা মেয়ে, যার অদূর ভবিষ্যৎ ছিল এবং যেটুকু দেখতে পাচ্ছি তা সে খুব মেধাবী স্টুডেন্ট ছিল। যাই হোক, সে মেধাবী হোক না হোক, একটা বাচ্চা মেয়ে মা বাবার কাছ থেকে কেড়ে নেওয়াটা জঘন্যতম, নিকৃষ্টতম কাজ। যদি সত্যিই মাস্টারমশাই এই কাজটা করে থাকেন তাহলে তীব্র নিন্দা জানাচ্ছি এবং আমি ব্যক্তিগতভাবে তার আইনি পরামর্শ তাকে আমি আর দেবো না, তার আইনি লড়াইয়ে আর আমি সঙ্গী হব না। এটা আমি আজকে আপনাদের সামনে বলে রাখলাম যে আমার নাম হচ্ছে অনিন্দ্য সিংহ, সিউড়ি। ᱛᱚ ᱵᱷᱤᱰᱤᱭᱳ ᱠᱚᱵᱚᱱ ᱧᱮᱞ ᱠᱮᱫ ᱜᱮᱭᱟ, ᱛᱚ ᱪᱮᱫ ᱪᱤᱠᱟᱹ ᱠᱟᱱᱟ ᱜᱷᱚᱴᱚᱱᱟ ᱞᱟᱹᱭ ᱟᱵᱚᱱ, ᱛᱟᱨᱯᱚᱨᱮ ᱦᱟᱸᱜ ᱥᱟᱱᱟᱢ ᱠᱤᱪᱷᱩᱧ ᱰᱤᱥᱠᱟᱥ ᱠᱟᱛᱮᱧ ᱞᱟᱹᱭᱮᱫ ᱛᱟᱵᱚᱱᱟ ᱪᱤᱠᱟᱹᱛᱮ ᱱᱚᱝᱠᱟᱱᱟᱜ ᱜᱷᱚᱴᱚᱱᱟ ᱠᱚ ᱦᱩᱭᱩᱜ ᱠᱟᱱᱟ, ᱴᱷᱤᱠ ᱜᱮᱭᱟ᱾ ᱢᱮᱱ ᱫᱟᱠᱚ ᱡᱮ ᱩᱱᱤ ᱡᱟᱦᱟᱸᱭ ᱢᱟᱥᱴᱟᱨ ᱛᱟᱦᱮᱸ ᱠᱟᱱᱟᱭ ᱪᱤᱞᱤ ᱯᱟᱞ, ᱩᱱᱤ ᱢᱟᱥᱴᱟᱨ ᱫᱚ ᱩᱱᱤ ᱵᱟᱦᱟ ᱠᱤᱥᱠᱩ ᱞᱟᱦᱟ ᱛᱮᱦᱚᱸ ᱢᱮᱱ ᱵᱟᱲᱟ ᱟᱠᱟᱫᱮᱭᱟ ᱡᱮ ᱟᱡ ᱮ ᱵᱟᱯᱞᱟᱭᱮᱭᱟ ᱢᱮᱱᱛᱮ, ᱩᱱᱤ ᱡᱟᱦᱟᱸ 13 ᱵᱚᱪᱷᱚᱨ ᱨᱮᱱ ᱥᱮ 12 ᱵᱚᱪᱷᱚᱨ ᱨᱮᱱ ᱠᱩᱲᱤ ᱜᱤᱫᱽᱨᱟᱹ ᱵᱟᱯᱞᱟᱭᱮᱭᱟ ᱢᱮᱱᱛᱮ᱾ ᱛᱚ ᱩᱱ ᱥᱚᱢᱚᱭ ᱟᱡᱨᱮᱱ ᱟᱭᱳ ᱵᱟᱵᱟ ᱛᱟᱠᱚ, ᱟᱠᱚ ᱚᱲᱟᱜ ᱦᱚᱲ ᱦᱚᱸᱠᱚ ᱵᱟᱲᱟᱭ ᱛᱟᱦᱮᱸᱫ ᱡᱮ ᱵᱟᱯᱞᱟᱭᱮᱭᱟᱭ ᱢᱮᱱᱛᱮ, ᱚᱱᱠᱟ ᱞᱮᱠᱟᱱᱟᱜ ᱠᱟᱛᱷᱟ ᱠᱚ ᱢᱮᱱ ᱠᱟᱣᱫᱮᱭᱟ᱾ ᱛᱚ ᱩᱱᱟᱹᱜ ᱥᱤᱨᱤᱭᱟᱥ ᱨᱮ ᱵᱟᱝ ᱠᱚ ᱦᱟᱛᱟᱣ ᱠᱟᱫᱟ, ᱠᱟᱨᱚᱱ ᱫᱚ ᱦᱩᱭᱩᱜ ᱠᱟᱱᱟ ᱠᱟᱹᱴᱤᱡ ᱜᱮᱭᱟ ᱠᱩᱲᱤ ᱜᱤᱫᱟᱹᱨ ᱟᱨ ᱩᱱᱤ ᱫᱚ ᱦᱟᱲᱟᱢ ᱫᱟᱢᱯᱟᱲ ᱠᱟᱱᱟᱭ, ᱢᱟᱱᱮ ᱥᱤᱱᱤᱭᱟᱨ ᱜᱮᱭᱟᱭ ᱟᱹᱰᱤ ᱜᱮ᱾ ᱛᱚ ᱩᱱᱟᱹᱜ ᱥᱤᱨᱤᱭᱟᱥ ᱵᱟᱝ ᱠᱚ ᱦᱟᱛᱟᱣ ᱠᱟᱫᱟ᱾ ᱠᱩᱲᱤ ᱜᱤᱫᱽᱨᱟᱹ ᱫᱚ ᱢᱤᱫ ᱫᱤᱱ ᱯᱨᱟᱭᱵᱷᱮᱴ ᱮ ᱪᱟᱞᱟᱣ ᱞᱮᱱ ᱛᱟᱦᱮᱸᱫ᱾ ᱛᱚ ᱚᱱᱟ ᱯᱨᱟᱭᱵᱷᱮᱴ ᱮ ᱪᱟᱞᱟᱣ ᱞᱮᱱ ᱛᱟᱦᱮᱸᱫ, ᱩᱱ ᱥᱚᱢᱚᱭ ᱢᱮᱱ ᱫᱟᱠᱚ ᱡᱮ ᱯᱨᱟᱭᱵᱷᱮᱴ ᱠᱷᱚᱱ ᱩᱱᱤ ᱢᱟᱥᱴᱟᱨ ᱫᱚ ᱚᱲᱟᱜ ᱛᱮ ᱵᱟᱭ ᱠᱩᱞ ᱠᱟᱫᱮᱭᱟ, ᱠᱟᱨᱚᱱ ᱫᱚ ᱦᱩᱭᱩᱜ ᱠᱟᱱᱟ ᱟᱹᱭᱩᱵ ᱮᱱᱟ, ᱟᱫᱚ ᱢᱮᱛᱟᱭ ᱠᱟᱱᱟ ᱛᱟᱦᱮᱱ ᱢᱮ ᱱᱚᱸᱰᱮ ᱜᱮ ᱛᱮᱦᱮᱧ ᱫᱚ᱾ ᱟᱫᱚ ᱛᱟᱦᱚᱞᱮ ᱛᱟᱦᱮᱸᱭᱮᱱᱟᱭ, ᱢᱟᱱᱮ ᱩᱱ ᱦᱤᱞᱳᱜ ᱜᱮ ᱱᱟᱦᱟᱪᱟᱨ ᱠᱮᱫᱮᱭᱟᱭ ᱟᱨ ᱵᱚᱸᱜᱟ ᱛᱟᱞᱟ ᱠᱟᱛᱮᱫ, ᱵᱚᱸᱜᱟ ᱠᱮᱫᱮᱭᱟᱭ ᱟᱨ ᱡᱤᱞ ᱠᱚᱭ ᱜᱮᱫ ᱠᱷᱤᱫᱤ ᱠᱷᱤᱫᱤ ᱠᱟᱛᱮᱫ ᱵᱚᱥᱛᱟ ᱨᱮ ᱯᱮᱠ ᱠᱮᱫ ᱛᱮ, ᱚᱱᱠᱟ ᱞᱮᱠᱟᱱᱟᱜ ᱜᱷᱚᱴᱚᱱᱟ, ᱴᱷᱤᱠ ᱜᱮᱭᱟ᱾ ᱛᱚ ᱚᱱᱠᱟ ᱞᱮᱠᱟ ᱜᱷᱚᱴᱚᱱᱟ ᱜᱷᱚᱴᱟᱣ ᱠᱟᱱᱟ᱾ ᱛᱟᱨᱯᱚᱨᱮ ᱵᱚᱱ ᱧᱮᱞ ᱠᱮᱫ ᱜᱮᱭᱟ ᱡᱮ ᱪᱮᱫ ᱠᱚᱭ ᱢᱮᱱᱫᱟ ᱩᱠᱤᱞ᱾ ᱩᱱᱤ ᱠᱩᱲᱤ ᱜᱤᱫᱽᱨᱟᱹ ᱡᱟᱦᱟᱸ ᱵᱟᱦᱟ ᱠᱤᱥᱠᱩ ᱵᱚᱸᱜᱟᱭᱮᱱ, ᱵᱚᱸᱜᱟ ᱛᱟᱞᱟᱭᱮᱱ, ᱚᱱᱟ ᱠᱷᱟᱹᱛᱤᱨ ᱩᱱᱤ ᱡᱮᱞ ᱠᱚ ᱥᱟᱢᱵᱟᱣ ᱞᱮᱫᱮ ᱛᱟᱦᱮᱸᱫ, ᱡᱟᱦᱟᱸᱭ ᱢᱟᱥᱴᱟᱨ, ᱡᱟᱦᱟᱸᱭ ᱢᱟᱪᱮᱫ ᱮ ᱛᱟᱦᱮᱸ ᱠᱟᱱ ᱛᱟᱦᱮᱸᱫ, ᱯᱨᱟᱭᱵᱷᱮᱴ ᱴᱤᱪᱟᱨ᱾ ᱛᱚ ᱩᱱᱤ ᱡᱮᱞ ᱠᱚ ᱥᱟᱢᱵᱟᱣ ᱞᱮᱫᱮᱭᱟ᱾ ᱚᱱᱟ ᱯᱚᱨᱮ ᱡᱮᱞ ᱠᱷᱚᱱᱟᱜ ᱠᱚ ᱩᱰᱩᱠ ᱟᱹᱜᱩ ᱠᱮᱫᱮᱭᱟ ᱯᱚᱨᱮᱨ ᱫᱤᱱ ᱜᱮ, ᱴᱷᱤᱠ ᱜᱮᱭᱟ᱾ ᱛᱚ ᱢᱮᱱ ᱫᱟᱠᱚ ᱡᱮ ᱩᱱᱤ ᱫᱚ ᱫᱳᱥᱤ ᱵᱟᱝ ᱠᱟᱱᱟᱭ, ᱱᱤᱨᱫᱳᱥ ᱠᱟᱱᱟᱭ, ᱩᱱᱤ ᱫᱚ ᱠᱳᱱᱳ ᱫᱳᱥ ᱵᱟᱹᱱᱩᱜ ᱛᱟᱭᱟ᱾ ᱩᱱᱤᱭᱟᱜ ᱡᱟᱦᱟᱸ ᱵᱮᱵᱚᱦᱟᱨ ᱨᱮᱫᱚ ᱢᱚᱱᱮ ᱦᱩᱭᱩᱜ ᱠᱟᱱᱟ ᱡᱮ ᱩᱱᱤ ᱜᱮ ᱫᱳᱥᱤ ᱠᱟᱱᱟᱭ᱾ ᱢᱤᱫ ᱪᱷᱚᱵᱤ ᱵᱚᱱ ᱧᱮᱞ ᱠᱟᱜ ᱞᱮᱜᱮ, ᱪᱮᱫ ᱠᱚ ᱢᱮᱱᱫᱟ ᱫᱤᱠᱩ ᱠᱩᱲᱤ ᱦᱚᱯᱚᱱ ᱠᱚ ᱪᱮᱫ ᱠᱚ ᱢᱮᱱᱫᱟ, ᱠᱟᱹᱴᱤᱡ ᱵᱚᱱ ᱧᱮᱞ ᱠᱟᱜ ᱞᱮᱜᱮ᱾ ᱪᱚᱞᱚ᱾ ᱛᱟᱦᱚᱞᱮ ᱵᱚᱱ ᱧᱮᱞ ᱠᱮᱫ ᱜᱮᱭᱟ ᱛᱤᱱᱟᱹᱜ ᱯᱟᱣᱟᱨ ᱵᱟᱹᱲᱛᱤ ᱟᱠᱟᱱ ᱛᱟᱠᱚᱣᱟ᱾ ᱢᱮᱱ ᱫᱟᱠᱚ ᱡᱮ ᱩᱱᱤ ᱠᱩᱲᱤ ᱦᱚᱯᱚᱱᱮ ᱢᱮᱱ ᱦᱚᱪᱚᱭᱮᱫᱟ ᱡᱮ ᱟᱯᱮ ᱠᱚ ᱥᱟᱞᱟᱜ ᱫᱚ ᱱᱚᱝᱠᱟ ᱜᱮ ᱦᱩᱭᱩᱜᱼᱟ, ᱡᱟᱦᱟᱸ ᱛᱤᱱᱟᱹᱜ ᱱᱚᱣᱟ ᱴᱟᱭᱴᱮᱞ ᱨᱮᱱ ᱦᱚᱲ ᱠᱚ ᱢᱮᱱᱟᱜ ᱯᱮ, ᱥᱚᱨᱮᱱ, ᱴᱩᱰᱩ, ᱵᱟᱥᱠᱮ, ᱡᱟᱦᱟᱸ ᱛᱤᱱᱟᱹᱜ ᱢᱟᱱᱮ ᱟᱵᱚ ᱥᱟᱱᱛᱟᱲ ᱠᱚ ᱡᱟᱦᱟᱸ ᱛᱤᱱᱟᱹᱜ ᱢᱮᱱᱟᱜ ᱵᱚᱱᱟ, ᱩᱱᱠᱩ ᱠᱚ ᱠᱷᱟᱹᱛᱤᱨ, ᱢᱟᱱᱮ ᱟᱵᱚ ᱠᱚ ᱠᱷᱟᱹᱛᱤᱨ ᱩᱱᱠᱩ ᱪᱟᱹᱠᱨᱤ ᱠᱚ ᱵᱟᱝ ᱠᱚ ᱧᱟᱢ ᱮᱫᱟ, ᱦᱮᱸ ᱥᱮ ᱵᱟᱝ? ᱚᱱᱠᱟᱱᱟᱜ ᱠᱟᱛᱷᱟ ᱠᱚ ᱢᱮᱱ ᱮᱫᱟ᱾ ᱛᱟᱦᱚᱞᱮ ᱦᱮᱸ, ᱵᱩᱡᱽ ᱫᱟᱲᱮᱭᱟᱜ ᱠᱟᱱᱟ ᱵᱚᱱ ᱡᱮ ᱱᱩᱱᱟᱹᱜ ᱫᱩᱠ ᱨᱮᱱᱟᱜ ᱥᱤᱪᱩᱭᱮᱥᱚᱱ ᱥᱚᱢᱚᱭ ᱟᱨ ᱱᱩᱱᱟᱹᱜ ᱧᱮᱞ ᱢᱮ ᱪᱮᱫ ᱞᱮᱠᱟᱱᱟᱜ ᱠᱟᱛᱷᱟ ᱠᱚ ᱢᱮᱱᱫᱟ᱾ ᱢᱟᱱᱮ ᱫᱤᱠᱩ ᱛᱤᱱᱟᱹᱜ ᱜᱟᱱ ᱯᱟᱣᱟᱨ ᱠᱚ ᱧᱟᱢ ᱠᱟᱫᱟ ᱛᱚᱵᱮ ᱱᱚᱝᱠᱟᱱᱟᱜ ᱠᱟᱛᱷᱟ ᱠᱚ ᱢᱮᱱ ᱫᱟᱲᱮᱭᱟᱜ ᱠᱟᱱᱟ᱾ ᱛᱤᱱᱟᱹᱜ ᱜᱟᱱ ᱯᱟᱣᱟᱨ ᱠᱚ ᱧᱟᱢ ᱠᱟᱫᱟ, ᱢᱟᱱᱮ ᱜᱮᱫ ᱠᱷᱤᱸᱫᱤ ᱠᱷᱤᱸᱫᱤ ᱠᱟᱫᱮᱭᱟ ᱠᱚ ᱠᱩᱲᱤ ᱦᱚᱯᱚᱱ᱾ ᱛᱟᱨᱯᱚᱨᱮ ᱡᱮᱞ ᱠᱷᱚᱱ ᱠᱚ ᱩᱰᱩᱠ ᱠᱮᱫᱮᱭᱟ, ᱡᱟᱦᱟᱸᱭ ᱢᱟᱥᱴᱟᱨ ᱢᱟᱪᱮᱫ ᱮ ᱛᱟᱦᱮᱸ ᱠᱟᱱᱟ᱾ ᱛᱟᱨᱯᱚᱨᱮ ᱚᱱᱟ ᱯᱚᱨᱮ ᱦᱚᱸ ᱱᱩᱭ ᱠᱩᱲᱤ ᱦᱚᱯᱚᱱ ᱱᱚᱝᱠᱟᱱᱟᱜ ᱠᱟᱛᱷᱟᱭ ᱢᱮᱱᱫᱟ, ᱞᱟᱹᱭᱫᱟ ᱡᱮ ᱟᱯᱮ ᱥᱟᱞᱟᱜ ᱫᱚ ᱱᱚᱝᱠᱟ ᱜᱮ ᱦᱩᱭᱩᱜᱼᱟ᱾ ᱵᱩᱡᱽ ᱫᱟᱲᱮᱭᱟᱜ ᱠᱟᱱᱟ ᱵᱚᱱ? ᱛᱚ ᱤᱧ ᱯᱳᱭᱞᱳ ᱛᱤᱧ ᱢᱮᱱᱟ ᱡᱮ ᱚᱠᱚᱭᱟᱜ ᱫᱳᱥ ᱛᱟᱦᱮᱸ ᱠᱟᱱᱟ, ᱡᱟᱦᱟᱸ ᱟᱥᱚᱞ ᱫᱳᱥ, ᱚᱠᱚᱭ ᱠᱷᱟᱹᱛᱤᱨ ᱱᱚᱝᱠᱟ ᱱᱟᱦᱟᱪᱟᱨ ᱟᱵᱚ ᱥᱟᱦᱟᱣ ᱞᱟᱜᱟᱣ ᱵᱚᱱ ᱠᱟᱱᱟ? ᱱᱩᱱᱟᱹᱜ ᱠᱩᱲᱤ ᱦᱚᱯᱚᱱ ᱢᱟᱜ ᱜᱚᱡ ᱠᱟᱛᱮᱫ ᱠᱚ ᱪᱟᱯᱟᱫ ᱜᱤᱰᱤ ᱠᱟᱠᱚ ᱠᱟᱱᱟ, ᱚᱠᱚᱭᱟᱜ ᱫᱳᱥ ᱠᱟᱱᱟ? ᱯᱳᱭᱞᱳ ᱛᱮ ᱡᱟᱦᱟᱸᱭ ᱨᱮᱱ ᱠᱩᱲᱤ ᱜᱤᱫᱽᱨᱟᱹ ᱠᱟᱱᱟᱭ, ᱡᱟᱦᱟᱸᱭ ᱨᱮᱱ ᱠᱩᱲᱤ ᱜᱤᱫᱽᱨᱟᱹ, ᱡᱟᱦᱟᱸᱭ ᱵᱟᱦᱟ ᱠᱤᱥᱠᱩ, ᱩᱱᱠᱤᱱ ᱨᱮᱱ ᱟᱭᱳᱼᱵᱟᱵᱟ ᱵᱩᱡᱽ ᱞᱟᱹᱠᱛᱤ ᱛᱟᱦᱮᱸ ᱠᱟᱱ ᱛᱟᱹᱠᱤᱱᱟ ᱡᱮ ᱱᱚᱝᱠᱟᱱ ᱢᱟᱥᱴᱟᱨ ᱡᱚᱠᱷᱚᱱ ᱱᱚᱝᱠᱟᱭ ᱢᱮᱱ ᱮᱫᱟ, ᱛᱚ ᱱᱚᱰᱮ ᱫᱚ ᱵᱟᱝᱵᱚᱱ ᱯᱟᱲᱦᱟᱣᱮᱭᱟ, ᱮᱴᱟᱜ ᱡᱟᱭᱜᱟ ᱨᱮᱵᱚᱱ ᱯᱟᱲᱦᱟᱣᱮᱭᱟ᱾ ᱩᱱ ᱥᱚᱢᱚᱭ ᱥᱤᱨᱤᱭᱟᱥ ᱦᱩᱭ ᱞᱟᱹᱠᱛᱤ ᱛᱟᱦᱮᱸ ᱠᱟᱱᱟ, ᱦᱮᱸ ᱥᱮ ᱵᱟᱝ? ᱛᱟᱨᱯᱚᱨ ᱡᱟᱦᱟᱸ ᱵᱷᱟᱭᱴᱟᱞ ᱯᱚᱭᱮᱱᱴ, ᱡᱟᱦᱟᱸ ᱤᱢᱯᱚᱨᱴᱮᱱᱴ, ᱡᱟᱦᱟᱸ ᱠᱷᱟᱹᱛᱤᱨ ᱟᱵᱚ ᱱᱤᱛᱚᱜ ᱱᱚᱝᱠᱟ ᱵᱚᱱ ᱫᱷᱟᱥᱟᱣ ᱪᱟᱞᱟᱜ ᱠᱟᱱᱟ, ᱱᱟᱥᱟᱣ ᱪᱟᱞᱟᱜ ᱠᱟᱱᱟ, ᱚᱱᱟ ᱡᱷᱚᱛᱚ ᱠᱷᱚᱱᱟᱜ ᱢᱟᱨᱟᱝ ᱡᱟᱦᱟᱸ ᱠᱟᱨᱚᱱ ᱫᱚ ᱦᱩᱭᱩᱜ ᱠᱟᱱᱟ, ᱟᱵᱚ ᱠᱚ ᱠᱷᱟᱹᱛᱤᱨ ᱜᱮ ᱱᱚᱝᱠᱟ ᱟᱵᱚ ᱪᱮᱛᱟᱱ ᱨᱮ ᱱᱟᱦᱟᱪᱟᱨ ᱪᱟᱞᱟᱜ ᱠᱟᱱᱟ᱾ ᱟᱵᱚ ᱠᱚ ᱠᱷᱟᱹᱛᱤᱨ ᱜᱮ ᱟᱵᱚ ᱪᱮᱛᱟᱱ ᱨᱮ ᱱᱟᱦᱟᱪᱟᱨ ᱪᱟᱞᱟᱜ ᱠᱟᱱᱟ᱾ ᱟᱵᱚ ᱠᱟᱨᱚᱱ ᱵᱟᱝᱵᱚᱱ ᱯᱨᱚᱛᱤᱵᱟᱫ ᱫᱟ᱾ ᱡᱟᱦᱟᱸ ᱛᱤᱱᱟᱹᱜ ᱵᱟᱝᱵᱚᱱ ᱯᱨᱚᱛᱤᱵᱟᱫ ᱫᱟ, ᱩᱱᱟᱹᱜ ᱜᱮ ᱵᱚᱦᱚ ᱵᱟᱨ ᱵᱟᱹᱲᱛᱤᱜ ᱠᱟᱱ ᱛᱟᱠᱚᱣᱟ᱾ ᱤᱧ ᱢᱟ ᱴᱷᱤᱠ ᱜᱮ ᱪᱷᱤᱢ ᱪᱷᱟᱢ ᱢᱤᱱᱟᱹᱧᱟ, ᱡᱟᱦᱟᱸᱭᱟᱜ ᱦᱩᱭᱩᱜ ᱠᱟᱱᱟ ᱩᱱᱤᱭᱟᱜ ᱦᱩᱭᱩᱜ ᱠᱟᱱᱟ᱾ ᱱᱤᱡᱮ ᱤᱧ ᱡᱚᱠᱷᱚᱱ ᱠᱚ ᱜᱮᱫᱤᱧᱟ ᱠᱷᱤᱫᱤ ᱠᱷᱤᱫᱤ, ᱛᱚᱠᱷᱚᱱ ᱤᱧᱤᱧ ᱪᱮᱴᱷᱟᱜᱼᱟ᱾ ᱚᱱᱮ ᱚᱱᱠᱟ ᱟᱵᱚᱣᱟᱜ ᱢᱚᱱᱳᱵᱷᱟᱵ᱾ ᱱᱤᱡᱮ ᱡᱚᱠᱷᱚᱱ ᱠᱚ ᱜᱮᱫᱮᱧᱟ ᱚᱱᱠᱟ, ᱡᱚᱛᱚ ᱦᱚᱲ ᱛᱮ ᱛᱤ ᱥᱟᱵ ᱠᱟᱛᱮ, ᱛᱤ ᱡᱟᱸᱜᱟ ᱜᱚᱴᱟ ᱠᱚ ᱥᱟᱵ ᱠᱟᱹᱧᱟ ᱠᱚ ᱟᱨ ᱠᱚ ᱜᱮᱫᱮᱧᱟ ᱜᱚᱴᱟ, ᱩᱱ ᱥᱚᱢᱚᱭ ᱤᱧ ᱪᱮᱸᱜᱷᱟᱜᱼᱟ, ᱛᱟᱨ ᱞᱟᱦᱟ ᱫᱚ ᱵᱟᱹᱧ ᱪᱮᱸᱜᱷᱟᱜᱼᱟ᱾ ᱤᱧᱟᱹᱜ ᱛᱚ ᱵᱟᱝ ᱦᱩᱭ ᱠᱟᱱᱟ, ᱥᱚᱢᱚᱥᱥᱟ ᱫᱚ ᱤᱧᱟᱹᱜ ᱫᱚ ᱵᱟᱝ ᱠᱟᱱᱟ ᱛᱚ᱾ ᱚᱱᱮ ᱚᱱᱠᱟ ᱠᱟᱱᱟ ᱥᱚᱢᱚᱥᱥᱟ ᱱᱤᱛᱚᱜ᱾ ᱱᱤᱛᱚᱜ ᱟᱵᱚ ᱫᱚ ᱢᱟᱱᱮ ᱚᱱᱠᱟ ᱞᱮᱠᱟᱱ ᱚᱠᱚᱭ ᱦᱚᱸ ᱵᱤᱨ ᱵᱟᱱᱴᱟ ᱞᱮᱠᱟᱱ ᱦᱚᱲᱟᱜ ᱢᱟᱭᱟᱢ ᱜᱮ ᱵᱟᱹᱱᱩᱜ ᱛᱟᱵᱚᱱᱟ, ᱡᱚᱛᱚ ᱢᱮᱥᱟᱞ ᱟᱠᱟᱱ ᱛᱟᱵᱚᱱᱟ ᱦᱚᱭᱛᱳ, ᱚᱱᱠᱟᱧ ᱢᱚᱱᱮᱭᱮᱫᱟ ᱱᱤᱛᱚᱜ᱾ ᱛᱩᱲᱩᱠ, ᱫᱤᱠᱩ, ᱪᱷᱟᱹᱛᱤᱠ ᱥᱮ ᱱᱩᱠᱩ ᱤᱝᱨᱮᱡᱽ ᱠᱚᱠᱚ ᱦᱮᱡ ᱞᱮᱱᱟ, ᱠᱚ ᱢᱮᱥᱟᱞ ᱟᱠᱟᱫ ᱵᱚᱱᱟ ᱦᱚᱭᱛᱳ᱾ ᱠᱷᱟᱹᱴᱤ ᱵᱤᱨ ᱵᱟᱱᱴᱟ ᱢᱟᱭᱟᱢ ᱫᱚ ᱵᱟᱹᱱᱩᱜ ᱛᱟᱵᱚᱱᱟ, ᱚᱠᱚᱭᱟᱜ ᱦᱚᱸ ᱡᱚᱞᱚᱱ ᱫᱚ ᱵᱟᱝ ᱞᱟᱜᱟᱜ ᱠᱟᱱᱟ, ᱢᱚᱱᱮᱨᱮ ᱟᱜᱷᱟᱛ ᱫᱚ ᱵᱟᱝ ᱞᱟᱜᱟᱜ ᱠᱟᱱᱟ, ᱠᱚᱥᱴᱚ ᱜᱮ ᱵᱟᱝᱵᱚᱱ ᱵᱩᱡᱽ ᱮᱫᱟ᱾ ᱤᱧ ᱴᱷᱮᱱ ᱛᱤᱥ ᱦᱤᱡᱩᱜᱼᱟ ᱱᱚᱣᱟ ᱚᱱᱠᱟᱱᱟᱜ ᱦᱚᱭ ᱦᱤᱸᱥᱤᱫ, ᱩᱱ ᱦᱤᱞᱳᱜ ᱤᱧᱤᱧ ᱴᱮᱠᱟᱣ ᱫᱟᱨᱟᱢᱟ, ᱛᱟᱨ ᱞᱟᱦᱟ ᱫᱚ ᱵᱟᱝ᱾ ᱛᱚ ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱯᱮ ᱛᱟᱵᱚᱱᱟ, ᱡᱟᱦᱟᱸ ᱛᱤᱱᱟᱹᱜ ᱫᱤᱥᱚᱢ ᱨᱮ ᱵᱩᱫᱽᱫᱷᱤᱡᱤᱵᱤ ᱦᱚᱲ ᱠᱚ ᱢᱮᱱᱟᱜ ᱛᱟᱵᱚᱱᱟ, ᱟᱯᱮ ᱠᱚ ᱠᱷᱟᱹᱛᱤᱨ ᱥᱮ ᱟᱵᱚ ᱠᱚ ᱠᱷᱟᱹᱛᱤᱨ ᱜᱮ ᱱᱚᱝᱠᱟ ᱯᱚᱦᱚᱵᱟᱨ ᱠᱚ ᱧᱟᱢ ᱤᱫᱤᱭᱮᱫᱟ᱾ ᱪᱮᱫ ᱵᱟᱝᱵᱚᱱ ᱯᱨᱚᱛᱤᱵᱟᱫ ᱫᱟ ᱟᱵᱚ? ᱠᱟᱨᱚᱱ ᱫᱚ ᱦᱩᱭᱩᱜ ᱠᱟᱱᱟ, ᱟᱵᱚ ᱵᱟᱝᱵᱚᱱ ᱯᱨᱚᱛᱤᱵᱟᱫ ᱫᱟ ᱪᱮᱫ ᱨᱮᱱᱟᱜ ᱦᱚᱸ᱾ ᱮᱴᱟᱜ ᱪᱷᱟᱹᱛᱤᱠ ᱡᱟᱹᱛᱤ ᱡᱚᱠᱷᱚᱱ ᱠᱚ ᱢᱤᱫᱴᱮᱱ ᱠᱩᱲᱤ ᱜᱤᱫᱽᱨᱟᱹ ᱠᱚ ᱧᱮᱞ ᱧᱟᱢ ᱞᱮᱱᱟ ᱡᱮ ᱢᱤᱫᱴᱮᱱ ᱠᱟᱹᱴᱤᱡ ᱠᱩᱲᱤ ᱜᱤᱫᱽᱨᱟᱹ ᱠᱚ ᱚᱱᱠᱟ ᱠᱚ ᱱᱟᱦᱟᱪᱟᱨ ᱞᱮᱫᱮᱭᱟ, ᱩᱱᱤ ᱦᱚᱸ ᱚᱱᱠᱟ ᱠᱚ ᱵᱚᱸᱜᱟ ᱛᱟᱞᱟ ᱞᱮᱫᱮ ᱛᱟᱦᱮᱸᱫ᱾ ᱛᱚ ᱩᱱ ᱥᱚᱢᱚᱭ ᱪᱮᱫ ᱠᱚ ᱪᱤᱠᱟᱹ ᱠᱮᱫᱟ ᱩᱱᱠᱩ ᱫᱤᱠᱩ ᱪᱷᱟᱹᱛᱤᱠ? ᱩᱱᱤ ᱡᱟᱦᱟᱸᱭ ᱚᱱᱠᱟ ᱱᱟᱦᱟᱪᱟᱨ ᱠᱚᱨᱟᱣ ᱠᱮᱫᱮᱭᱟᱭ, ᱥᱮ ᱡᱟᱦᱟᱸᱭ ᱚᱛᱛᱟᱪᱟᱨ ᱚᱱᱠᱟᱭ ᱠᱚᱨᱟᱣ ᱠᱮᱫ, ᱥᱮ ᱚᱱᱠᱟ ᱵᱟᱹᱲᱤᱡ ᱮ ᱠᱟᱹᱢᱤ ᱠᱮᱫ, ᱩᱱᱤ ᱠᱚ ᱢᱟᱜ ᱠᱷᱤᱫᱤ ᱠᱷᱤᱫᱤ ᱠᱮᱫᱮᱭᱟ᱾ ᱦᱚᱲ ᱥᱟᱢᱟᱝ ᱨᱮ ᱯᱩᱨᱟᱹ ᱠᱚ ᱢᱟᱜ ᱠᱮᱫᱮᱭᱟ, ᱢᱟᱜ ᱜᱚᱡ ᱠᱮᱫᱮᱭᱟ᱾ ᱧᱮᱞ ᱠᱟᱫᱟ ᱵᱚᱱ ᱚᱱᱠᱟᱱᱟᱜ ᱵᱷᱤᱰᱤᱭᱳ ᱠᱚ᱾ ᱛᱟᱦᱚᱞᱮ ᱢᱟᱜ ᱠᱮᱫᱮᱭᱟ ᱠᱚ ᱥᱟᱢᱟᱝ ᱨᱮ, ᱦᱚᱲ ᱥᱟᱢᱟᱝ ᱨᱮ, ᱠᱤᱱᱛᱩ ᱩᱱᱠᱩ ᱫᱚ ᱜᱚᱡ ᱵᱚᱛᱚᱨ ᱞᱮᱠᱷᱟᱱ ᱫᱚ ᱵᱟᱝ ᱦᱩᱭᱩᱜᱼᱟ᱾ ᱩᱱᱤ ᱧᱮᱞ ᱢᱮ, ᱢᱟᱥᱴᱟᱨ ᱡᱟᱦᱟᱸᱭ ᱚᱱᱠᱟ ᱞᱮᱠᱟᱱᱟᱜ ᱠᱟᱹᱢᱤ ᱠᱚᱨᱟᱣ ᱠᱮᱫᱟᱭ, ᱩᱱᱤ ᱜᱚᱡ ᱨᱮᱱᱟᱜ ᱵᱚᱛᱚᱨ ᱵᱟᱹᱱᱩᱜ ᱛᱟᱭᱟ᱾ ᱟᱵᱚ ᱵᱟᱧᱪᱟᱣ ᱠᱟᱛᱮ ᱪᱮᱫ ᱞᱟᱵᱷ ᱛᱟᱵᱚᱱ ᱟᱵᱚᱣᱟᱜ? ᱜᱚᱡ ᱞᱮᱠᱟ ᱵᱚᱱ ᱵᱟᱧᱪᱟᱜ ᱠᱟᱱᱟ ᱛᱚ᱾ ᱩᱱᱟᱹᱜ ᱠᱚ ᱱᱟᱦᱟᱪᱟᱨᱮᱫ ᱵᱚᱱᱟ, ᱛᱚᱵᱩ ᱨᱮᱦᱚᱸ ᱵᱚᱱ ᱡᱟᱹᱯᱤᱫ ᱠᱟᱫᱟ ᱟᱵᱚ ᱫᱚ᱾ ᱛᱤᱥ ᱵᱚᱱ ᱪᱮᱸᱜᱷᱟᱜᱼᱟ? ᱛᱤᱥ ᱵᱚᱱ ᱪᱮᱸᱜᱷᱟᱜᱼᱟ? ᱡᱟᱦᱟᱸ ᱛᱤᱱᱟᱹᱜ ᱱᱤᱛᱚᱜ ᱦᱚᱧ ᱢᱮᱱᱟ ᱡᱮ ᱡᱟᱦᱟᱸ ᱛᱤᱱᱟᱹᱜ ᱟᱵᱚ ᱫᱩᱨᱵᱚᱞ ᱯᱚᱭᱮᱱᱴ ᱢᱮᱱᱟᱜᱼᱟ, ᱥᱟᱱᱟᱢ ᱞᱮᱠᱟᱱᱟᱜ ᱫᱩᱨᱵᱚᱞ ᱯᱚᱭᱮᱱᱴ ᱵᱚᱱ ᱵᱩᱡᱽ ᱢᱟ, ᱩᱨᱩᱢ ᱢᱟᱵᱚᱱ ᱟᱨ ᱚᱱᱟ ᱵᱚᱱ ᱧᱮᱞ ᱠᱟᱛᱮ ᱵᱚᱱ ᱠᱮᱴᱮᱡ ᱛᱟᱵᱚᱱ ᱢᱟ᱾ ᱡᱟᱦᱟᱸ ᱠᱚᱨᱮ ᱚᱱᱱᱟᱭ ᱦᱩᱭᱩᱜ ᱠᱟᱱᱟ, ᱚᱸᱰᱮ ᱵᱚᱱ ᱯᱨᱚᱛᱤᱵᱟᱫ ᱢᱟ, ᱮᱢᱚᱱ ᱵᱷᱟᱵᱽ ᱛᱮᱵᱚᱱ ᱯᱨᱚᱛᱤᱵᱟᱫᱟ, ᱩᱱᱤ ᱡᱟᱦᱟᱸᱭ ᱢᱟᱥᱴᱟᱨ ᱡᱟᱦᱟᱸᱭ ᱚᱱᱠᱟ ᱞᱮᱠᱟᱭ ᱠᱟᱹᱢᱤ ᱠᱟᱫᱟ, ᱩᱱᱤ ᱡᱟᱦᱟᱸ ᱨᱮᱵᱚᱱ ᱧᱟᱢᱮᱭᱟ, ᱩᱱᱤ ᱵᱚᱱ ᱠᱷᱤᱫᱤ ᱠᱷᱤᱫᱤ ᱢᱟᱜ ᱫᱚᱨᱠᱟᱨ᱾ ᱡᱮᱢᱚᱱ ᱠᱚᱥᱴᱚ ᱠᱟᱛᱮ ᱵᱚᱸᱜᱟ ᱛᱟᱞᱟ ᱠᱮᱫᱮᱭᱟ ᱟᱵᱚᱨᱮᱱ ᱵᱟᱦᱟ ᱠᱤᱥᱠᱩ, ᱚᱱᱠᱟ ᱞᱮᱠᱟ ᱠᱷᱤᱫᱤ ᱠᱷᱤᱫᱤ ᱫᱚᱨᱠᱟᱨ ᱛᱟᱦᱮᱸ ᱠᱟᱱᱟ᱾ ᱡᱟᱦᱟᱸᱭ ᱩᱱᱤ ᱠᱩᱲᱤ ᱦᱚᱯᱚᱱ ᱪᱤᱞᱤ ᱜᱳᱥᱟᱢᱤ ᱠᱟᱱᱟ, ᱩᱱᱤ ᱠᱩᱲᱤ ᱦᱚᱯᱚᱱ ᱡᱟᱦᱟᱸᱭ ᱩᱱᱤ ᱚᱱᱠᱟᱭ ᱨᱚᱲ ᱮᱫᱟᱭ, ᱩᱱᱤ ᱦᱚᱸ ᱚᱱᱠᱟ ᱢᱟᱜ ᱞᱟᱹᱠᱛᱤ ᱛᱟᱦᱮᱸ ᱠᱟᱱᱟ᱾ ᱮᱢᱚᱱ ᱠᱚᱨᱟᱣ, ᱮᱢᱚᱱ ᱢᱟᱜ ᱠᱚ ᱦᱩᱭᱩᱜᱼᱟ, ᱡᱮᱢᱚᱱ ᱩᱱᱤ ᱫᱤᱛᱤᱭᱚ ᱵᱟᱨ ᱢᱟᱹᱱᱢᱤ ᱡᱚᱱᱚᱢ ᱛᱮ ᱩᱱᱤ ᱵᱚᱛᱚᱨᱮ ᱵᱩᱡᱽ ᱢᱟ, 10 ᱵᱟᱨ ᱩᱭᱦᱟᱹᱨ ᱢᱟᱱᱮ ᱚᱱᱟ, ᱡᱮ ᱪᱮᱫ ᱞᱮᱠᱟ ᱠᱟᱛᱮ ᱤᱧ ᱫᱤᱥᱚᱢ ᱫᱩᱱᱤᱭᱟᱹ ᱠᱷᱚᱱᱤᱧ ᱪᱟᱞᱟᱣ ᱠᱟᱱᱟ᱾ ᱚᱱᱠᱟ ᱠᱟᱛᱮ ᱱᱟᱦᱟᱪᱟᱨ ᱠᱟᱛᱮ ᱜᱚᱡ ᱫᱚᱨᱠᱟᱨ᱾ ᱟᱹᱭᱤᱱ ᱫᱚ ᱟᱵᱚᱣᱟᱜ ᱛᱤ ᱨᱮᱫᱚ ᱵᱟᱹᱱᱩᱜᱼᱟ, ᱠᱤᱱᱛᱩ ᱛᱚᱵᱩ ᱨᱮᱦᱚᱸ ᱱᱚᱝᱠᱟᱱ ᱦᱟᱞᱟᱛ ᱧᱮᱞ ᱞᱮᱠᱷᱟᱱ ᱫᱚ ᱚᱠᱚᱭ ᱦᱚᱸ ᱟᱞᱚᱯᱮ ᱛᱤᱸᱜᱩ ᱛᱷᱤᱨ, ᱟᱞᱚᱯᱮ ᱛᱟᱦᱮᱱ ᱛᱟᱵᱚᱱᱟ᱾ ᱤᱧ ᱫᱚ ᱩᱱᱠᱩ ᱠᱚ ᱡᱟᱦᱟᱸᱭ ᱠᱚ ᱡᱟᱦᱟᱸ ᱛᱤᱱᱟᱹᱜ ᱠᱟᱛᱷᱟ ᱠᱚ ᱢᱮᱱᱫᱟ, ᱩᱱᱠᱩ ᱠᱩᱲᱤ ᱦᱚᱯᱚᱱ ᱠᱚ ᱡᱟᱦᱟᱸ ᱛᱤᱱᱟᱹᱜ ᱠᱟᱛᱷᱟ ᱠᱚ ᱢᱮᱱᱫᱟ, ᱚᱱᱟ ᱠᱚ ᱤᱧ ᱫᱚ ᱧᱮᱞ ᱠᱟᱛᱮ ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱟᱨ ᱱᱚᱣᱟ ᱠᱟᱛᱷᱟᱧ ᱢᱮᱱᱟ ᱤᱧ ᱫᱚ, ᱟᱫᱚ ᱨᱚᱲ ᱠᱟᱛᱮ ᱫᱚ ᱪᱮᱫ ᱦᱚᱸ ᱵᱟᱵᱚᱱ ᱪᱤᱠᱟᱹᱭ, ᱠᱚᱨᱟᱣ ᱢᱟᱵᱚᱱ, ᱠᱚᱨᱟᱣ ᱦᱩᱭᱩᱜᱼᱟ, ᱠᱚᱨᱟᱣ ᱠᱟᱛᱮ ᱫᱩᱠ ᱦᱩᱭᱩᱜᱼᱟ᱾ ᱛᱤᱱᱟᱹᱜ ᱰᱟᱭᱞᱚᱜ ᱮᱢ ᱢᱟᱨᱟᱣᱟ, ᱛᱤᱱᱟᱹᱜ ᱮᱢ ᱵᱷᱟᱥᱚᱱᱟ, ᱠᱚᱨᱟᱣ ᱠᱟᱛᱮ ᱫᱩᱠ ᱦᱩᱭᱩᱜᱼᱟ᱾ ᱦᱚᱲ ᱫᱚ ᱵᱷᱟᱥᱚᱱ ᱨᱮᱫᱚ ᱚᱠᱚᱭ ᱦᱚᱸ ᱥᱚᱱᱛᱩᱥᱴᱚ ᱵᱟᱹᱱᱩᱜ ᱠᱚᱣᱟ, ᱠᱚᱨᱟᱣ ᱠᱟᱛᱮ ᱫᱩᱠ ᱢᱮ, ᱛᱚᱵᱮᱱᱟ ᱦᱚᱲ ᱠᱚ ᱯᱟᱹᱛᱭᱟᱹᱣᱟ᱾ ᱫᱤᱠᱩ ᱪᱷᱟᱹᱛᱤᱠ ᱩᱱᱠᱩ ᱡᱟᱦᱟᱸ ᱛᱤᱱᱟᱹᱜ ᱠᱚ ᱱᱟᱦᱟᱪᱟᱨᱮᱫ ᱵᱚᱱᱟ, ᱯᱨᱚᱛᱛᱮᱠᱴᱤ ᱚᱱᱟ ᱨᱮᱱᱟᱜ ᱢᱩᱞᱞᱚ ᱨᱤᱴᱟᱨᱱ ᱚᱱᱠᱟ ᱞᱮᱠᱟ ᱮᱢᱟ ᱠᱚ ᱦᱩᱭᱩᱜᱼᱟ, ᱡᱟᱛᱮ ᱫᱤᱛᱤᱭᱚ ᱵᱟᱨ ᱟᱵᱚ ᱪᱮᱛᱟᱱ ᱨᱮ ᱱᱟᱦᱟᱪᱟᱨ ᱵᱟᱝ ᱠᱚ ᱱᱟᱦᱟᱪᱟᱨ ᱫᱟᱲᱮᱭᱟᱜ ᱢᱟ᱾ ᱟᱵᱚ ᱪᱮᱛᱟᱱ ᱨᱮ ᱟᱹᱰᱤ ᱡᱟᱹᱥᱛᱤ ᱱᱟᱦᱟᱪᱟᱨ ᱦᱩᱭ ᱵᱟᱹᱲᱛᱤ ᱪᱟᱞᱟᱜ ᱠᱟᱱᱟ᱾ ᱤᱧ ᱫᱩᱧ ᱢᱮᱱᱟ, ᱥᱟᱱᱟᱢ ᱦᱚᱲ ᱵᱚᱱ ᱵᱟᱲᱟᱭᱟ ᱡᱮ ᱵᱟᱦᱟ ᱜᱟᱲ ᱨᱮ ᱟᱵᱚ ᱫᱤᱥᱚᱢ ᱡᱟᱦᱮᱨ ᱜᱟᱲ ᱢᱮᱱᱟᱜ ᱛᱟᱵᱚᱱᱟ, ᱚᱸᱰᱮ ᱵᱚᱱ ᱪᱟᱞᱟᱜ ᱢᱟ, ᱥᱟᱱᱟᱢ ᱦᱚᱲ ᱜᱮ ᱱᱟᱯᱟᱭ ᱨᱮᱵᱚᱱ ᱛᱟᱦᱮᱸ ᱫᱟᱲᱮᱭᱟᱜᱼᱟ᱾ ᱦᱚᱭᱛᱳ ᱟᱹᱰᱤ ᱨᱚᱠᱚᱢ ᱠᱟᱨᱚᱱ ᱠᱷᱟᱹᱛᱤᱨ ᱦᱚᱸ ᱟᱹᱰᱤ ᱨᱚᱠᱚᱢ ᱟᱹᱱᱟᱹᱯᱷᱟᱹᱭ ᱦᱩᱭ ᱜᱚᱫᱚᱜ ᱜᱮᱭᱟ᱾ ᱛᱚ ᱚᱱᱟ ᱠᱷᱟᱹᱛᱤᱨ ᱤᱧ ᱢᱮᱱᱟ, ᱟᱵᱚᱨᱮᱱ ᱥᱟᱱᱛᱟᱲ ᱨᱮᱱ ᱫᱷᱚᱨᱚᱢ ᱵᱷᱟᱞᱮ ᱵᱚᱸᱜᱟ ᱵᱩᱨᱩ ᱠᱚᱣᱟᱜ ᱛᱷᱩᱢ ᱟᱥᱤᱥ ᱡᱩᱫᱤ ᱛᱟᱦᱮᱱᱟ, ᱱᱟᱭ ᱱᱟᱯᱟᱭ ᱨᱮᱜᱮ ᱵᱚᱱ ᱛᱟᱦᱮᱱ ᱜᱮᱭᱟ᱾ ᱟᱨ ᱪᱮᱸᱜᱷᱟᱣ ᱨᱮᱵᱚᱱ ᱛᱟᱦᱮᱱ ᱢᱟ ᱥᱚᱵ ᱥᱚᱢᱚᱭ, ᱯᱨᱚᱛᱤᱵᱟᱫ ᱢᱟᱵᱚᱱ, ᱥᱚᱵ ᱥᱚᱢᱚᱭ ᱪᱮᱸᱜᱷᱟᱣ ᱨᱮ ᱫᱚᱦᱚ ᱛᱟᱦᱮᱱ ᱦᱩᱭᱩᱜᱼᱟ ᱥᱚᱵ ᱥᱚᱢᱚᱭ᱾ ᱤᱱᱟᱹᱜᱤᱧ ᱢᱮᱱᱟ᱾ ᱛᱤᱨᱮ ᱪᱮᱫ ᱞᱮᱠᱟᱱ ᱵᱤᱯᱚᱫ ᱦᱮᱡ ᱜᱚᱫᱚᱜᱼᱟ, ᱚᱱᱟ ᱫᱚ ᱵᱟᱢ ᱞᱟᱹᱭ ᱫᱟᱲᱮᱭᱟᱜᱼᱟ᱾ ᱦᱮᱸ, ᱠᱩᱲᱤ ᱦᱚᱯᱚᱱ ᱮᱛᱚᱭ ᱨᱚᱲ ᱠᱟᱫᱟ, ᱢᱟᱱᱮ ᱡᱟᱨ ᱡᱚᱱᱱᱮ ᱡᱷᱩᱠᱟᱹᱣ ᱢᱟᱧ ᱵᱩᱡᱽ ᱫᱟ, ᱠᱤᱱᱛᱩ ᱡᱷᱩᱠᱟᱹᱣ ᱠᱟᱛᱮ ᱠᱳᱱᱳ ᱯᱷᱟᱭᱫᱟ ᱵᱟᱹᱱᱩᱜᱼᱟ᱾ ᱴᱷᱟᱱᱰᱟ ᱢᱟᱛᱷᱟ ᱛᱮ ᱩᱭᱦᱟᱹᱨ ᱠᱟᱛᱮ ᱠᱟᱹᱢᱤ ᱦᱩᱭᱩᱜ ᱛᱟᱵᱚᱱᱟ᱾ ᱡᱟᱦᱟᱱᱟᱜ ᱚᱱᱠᱟ ᱞᱮᱠᱟᱱᱟᱜ ᱥᱴᱮᱯ ᱦᱟᱛᱟᱣ ᱛᱟᱵᱚᱱ ᱯᱮ, ᱚᱱᱠᱟ ᱞᱮᱠᱟᱱᱟᱜ ᱡᱟᱦᱟᱱᱟᱜ ᱜᱮ ᱠᱚᱨᱟᱣ ᱛᱟᱵᱚᱱ ᱯᱮ, ᱴᱷᱤᱠ ᱜᱮᱭᱟ? ᱯᱷᱟᱞᱛᱩ ᱯᱷᱟᱞᱛᱩ ᱴᱟᱭᱤᱢ ᱟᱞᱚᱯᱮ ᱵᱷᱮᱥᱴ ᱛᱟᱵᱚᱱᱟ᱾ ᱱᱚᱝᱠᱟ ᱟᱵᱚ ᱪᱮᱛᱟᱱ ᱨᱮ ᱩᱱᱟᱹᱜ ᱱᱟᱦᱟᱪᱟᱨ ᱦᱩᱭᱩᱜ ᱠᱟᱱᱟ, ᱯᱨᱚᱛᱛᱮᱠ ᱫᱤᱱ ᱞᱮᱠᱟᱜᱮ ᱱᱟᱦᱟᱪᱟᱨ ᱪᱟᱞᱟᱜ ᱠᱟᱱᱟ, ᱯᱨᱚᱛᱛᱮᱠ ᱫᱤᱱ ᱞᱮᱠᱟᱜᱮ, ᱴᱷᱤᱠ ᱜᱮᱭᱟ? ᱛᱚ ᱪᱮᱸᱜᱷᱟᱜ ᱛᱟᱵᱚᱱ ᱯᱮ, ᱡᱟᱦᱟᱸ ᱛᱤᱱᱟᱹᱜ ᱟᱵᱚ ᱠᱚᱢᱡᱩᱨᱤ ᱢᱮᱱᱟᱜ ᱛᱟᱵᱚᱱᱟ, ᱡᱟᱦᱟᱸ ᱛᱤᱱᱟᱹᱜ ᱟᱵᱚ ᱫᱩᱨᱵᱚᱞ ᱯᱚᱭᱮᱱᱴ ᱢᱮᱱᱟᱜ ᱛᱟᱵᱚᱱᱟ, ᱞᱟᱹᱲᱦᱟᱹᱭ ᱢᱟᱵᱚᱱ᱾ ᱟᱵᱚ ᱵᱚᱱ ᱧᱮᱞ ᱠᱟᱫᱟ ᱛᱟᱢᱤᱞᱱᱟᱲᱩ ᱨᱮ ᱟᱞᱮ ᱡᱚᱠᱷᱚᱱ ᱞᱮ ᱛᱟᱦᱮᱸ ᱠᱟᱱᱟ, ᱛᱟᱢᱤᱞᱱᱟᱲᱩ ᱨᱮ ᱮᱢᱚᱱ ᱠᱚ ᱢᱟᱜᱮᱫ ᱠᱚ ᱛᱟᱦᱮᱸᱫ ᱦᱚᱲ, ᱢᱟᱱᱮ ᱯᱨᱚᱛᱛᱮᱠ ᱫᱤᱱ ᱞᱮᱠᱟ ᱜᱮᱠᱚ ᱢᱟᱜᱮᱫ ᱠᱚ ᱛᱟᱦᱮᱸᱫ᱾ ᱡᱟᱦᱟᱸᱭ ᱜᱮ ᱵᱟᱭᱨᱮ ᱠᱚ ᱩᱰᱩᱠᱚᱜ ᱛᱟᱦᱮᱸᱫ, ᱢᱟᱱᱮ ᱨᱩᱢ ᱠᱷᱚᱱᱟᱜ ᱵᱟᱝ ᱠᱚ ᱩᱰᱩᱠ ᱦᱚᱪᱚᱣᱟᱞᱮ ᱠᱟᱱ ᱛᱟᱦᱮᱸᱫ, ᱮᱢᱚᱱ ᱥᱤᱪᱩᱭᱮᱥᱚᱱ ᱛᱟᱦᱮᱸ ᱠᱟᱱᱟ᱾ ᱛᱟᱦᱞᱮ ᱩᱱᱠᱩ ᱛᱟᱦᱞᱮ ᱯᱩᱞᱤᱥ ᱪᱮᱫᱟᱜ ᱵᱟᱝ ᱠᱚ ᱥᱟᱵ ᱞᱮᱫ ᱠᱚᱣᱟ? ᱠᱟᱨᱚᱱ ᱫᱚ ᱦᱩᱭᱩᱜ ᱠᱟᱱᱟ ᱩᱱᱠᱩᱣᱟᱜ ᱚᱱᱠᱟ ᱞᱮᱠᱟ ᱡᱩᱢᱤᱫ ᱢᱮᱱᱟᱜ ᱛᱟᱠᱚᱣᱟ᱾ ᱟᱨ ᱟᱵᱚᱣᱟᱜ ᱫᱚ ᱪᱮᱫ ᱢᱮᱱᱟᱜ ᱛᱟᱵᱚᱱᱟ? ᱡᱟᱦᱟᱸ ᱞᱮᱠᱟᱱ ᱚᱱᱠᱟ ᱞᱮᱠᱟᱱ ᱥᱤᱥᱴᱮᱢ ᱵᱮᱱᱟᱣ ᱛᱟᱵᱚᱱ ᱯᱮ, ᱡᱟᱛᱮ ᱟᱵᱚ ᱥᱟᱱᱟᱢ ᱦᱚᱲ ᱵᱚᱱ ᱡᱩᱢᱤᱫ ᱫᱟᱲᱮᱭᱟᱜ ᱢᱟ᱾ ᱡᱮᱢᱚᱱ ᱱᱮᱯᱟᱞ ᱨᱮ ᱢᱤᱫ ᱜᱷᱚᱴᱚᱱᱟ ᱜᱷᱚᱴᱟᱣᱱᱟ, ᱜᱚᱴᱟ ᱢᱟᱱᱮ ᱚᱯᱷᱤᱥ ᱠᱚᱠᱚ ᱟᱛᱟᱨ ᱠᱮᱫᱟ, ᱯᱩᱞᱤᱥ ᱛᱷᱟᱱᱟ ᱠᱚᱠᱚ ᱟᱛᱟᱨ ᱠᱮᱫᱟ, ᱜᱚᱴᱟ ᱠᱚ ᱡᱮᱨᱮᱫ ᱠᱮᱫᱟ᱾ ᱟᱨ ᱪᱮᱫ ᱦᱚᱸ ᱵᱟᱝ ᱠᱚ ᱪᱤᱠᱟᱹ ᱫᱟᱲᱮᱭᱟᱜ ᱛᱟᱠᱚᱣᱟ, ᱠᱟᱨᱚᱱ ᱠᱷᱟᱪᱮ ᱦᱚᱲ ᱠᱚ ᱛᱟᱦᱮᱸ ᱠᱟᱱᱟ, ᱢᱟᱱᱮ ᱯᱩᱨᱟᱹ ᱮᱠᱫᱚᱢ ᱡᱩᱢᱤᱫ ᱠᱟᱛᱮ ᱠᱚ ᱵᱟᱜᱟᱣ ᱞᱮᱱᱟ, ᱥᱟᱱᱟᱢ ᱦᱚᱲ ᱛᱮᱠᱚ, ᱜᱚᱴᱟ ᱯᱟᱵᱽᱞᱤᱠ ᱛᱮᱠᱚ ᱫᱷᱚᱨᱟᱣ ᱟᱫᱟ᱾ ᱛᱟᱦᱞᱮ ᱚᱸᱰᱮ ᱫᱚ ᱚᱠᱚᱭ ᱥᱟᱵᱮᱭᱟ? ᱦᱮᱸ ᱥᱮ ᱵᱟᱝ? ᱚᱠᱚᱭ ᱥᱟᱵᱮᱭᱟ ᱚᱸᱰᱮ ᱫᱚ, ᱚᱱᱠᱟᱱ ᱡᱟᱭᱜᱟ ᱨᱮᱫᱚ? ᱟᱨ ᱟᱢ ᱡᱩᱫᱤ ᱢᱤᱫ ᱦᱚᱲ ᱵᱟᱨ ᱦᱚᱲᱮᱢ ᱞᱟᱹᱲᱦᱟᱹᱭᱟ, ᱯᱷᱟᱸᱥᱟᱜ ᱠᱟᱱᱟ ᱵᱚᱱ, ᱧᱮᱞ ᱫᱟᱵᱚᱱ, ᱯᱷᱟᱸᱥᱟᱜ ᱠᱟᱱᱟ ᱵᱚᱱ, ᱦᱮᱸ ᱥᱮ ᱵᱟᱝ? ᱟᱵᱚᱣᱟᱜ ᱡᱟᱦᱟᱸ ᱛᱤᱱᱟᱹᱜ ᱟᱹᱭᱤᱱ ᱥᱮ ᱡᱟᱦᱟᱸ ᱛᱤᱱᱟᱹᱜ ᱟᱵᱚ ᱵᱚᱱ ᱯᱚᱫᱚᱠᱷᱮᱯ ᱵᱚᱱ ᱦᱟᱛᱟᱣ ᱮᱫᱟ, ᱡᱟᱦᱟᱸ ᱛᱤᱱᱟᱹᱜ ᱜᱮ ᱟᱵᱚ ᱥᱴᱮᱯ ᱵᱚᱱ ᱦᱟᱛᱟᱣᱮᱫ, ᱡᱟᱦᱟᱸ ᱛᱤᱱᱟᱹᱜ ᱜᱮ ᱟᱵᱚ ᱵᱚᱱ ᱫᱟᱹᱵᱤᱭᱮᱫᱟ ᱡᱮ ᱯᱷᱟᱹᱥᱤ ᱞᱟᱹᱠᱛᱤ ᱠᱟᱱᱟ ᱩᱱᱤ ᱠᱩᱲᱤ ᱜᱤᱫᱽᱨᱟᱹᱣᱟᱜ ᱥᱮ ᱱᱩᱭ ᱢᱟᱥᱴᱟᱨᱟᱜ, ᱚᱱᱟ ᱡᱩᱫᱤ ᱵᱟᱝ ᱠᱚ ᱮᱠᱥᱮᱯᱴ ᱮᱫᱟ, ᱵᱟᱝ ᱠᱚ ᱠᱚᱨᱟᱣ ᱞᱟᱜᱟᱫᱟᱜ ᱠᱟᱱᱟ, ᱩᱱ ᱥᱚᱢᱚᱭ ᱟᱵᱚ ᱦᱚᱸ ᱚᱱᱠᱟ ᱠᱚᱨᱟᱣ ᱫᱚᱨᱠᱟᱨ ᱛᱟᱵᱚᱱ᱾ ᱤᱧ ᱫᱚ ᱱᱤᱭᱟᱹᱜᱤᱧ ᱢᱮᱱᱟ, ᱡᱮᱢᱚᱱ ᱱᱮᱯᱟᱞ ᱨᱮ ᱡᱮᱢᱚᱱ ᱠᱚ ᱠᱚᱨᱟᱣ ᱠᱟᱫᱟ, ᱚᱱᱠᱟ ᱞᱮᱠᱟᱜᱮ ᱟᱵᱚ ᱦᱚᱸ ᱠᱚᱨᱟᱣ ᱞᱟᱹᱠᱛᱤ ᱠᱟᱱ ᱛᱟᱵᱚᱱᱟ᱾ ᱵᱟᱠᱷᱟᱱ ᱫᱚ ᱟᱵᱚ ᱪᱮᱛᱟᱱ ᱨᱮ ᱱᱟᱦᱟᱪᱟᱨ ᱦᱩᱭ ᱪᱟᱞᱟᱜᱼᱟ, ᱦᱩᱭ ᱪᱟᱞᱟᱜᱼᱟ, ᱦᱩᱭ ᱪᱟᱞᱟᱜᱼᱟ, ᱫᱤᱱᱟᱹᱢ ᱫᱤᱱ ᱦᱩᱭ ᱪᱟᱞᱟᱜᱼᱟ, ᱦᱮᱸ ᱥᱮ ᱵᱟᱝ? ᱯᱨᱚᱛᱤᱵᱟᱫ ᱡᱩᱫᱤ ᱟᱢ ᱵᱟᱧᱪᱟᱣ ᱠᱟᱛᱮ ᱪᱮᱫ ᱞᱟᱵᱷ ᱛᱟᱢ? ᱜᱚᱡ ᱜᱚᱡ ᱡᱩᱫᱤ ᱵᱟᱧᱪᱟᱣ ᱦᱩᱭᱩᱜ ᱛᱟᱢᱟ, ᱵᱚᱛᱚᱨ ᱵᱚᱛᱚᱨ ᱪᱮᱫ ᱞᱟᱵᱷ? ᱵᱟᱧᱪᱟᱣ ᱠᱟᱛᱮ ᱪᱮᱫ ᱞᱟᱵᱷ? ᱥᱟᱦᱚᱥ ᱠᱟᱛᱮ ᱵᱟᱧᱪᱟᱣ ᱦᱩᱭᱩᱜᱼᱟ, ᱛᱟᱹᱨᱩᱵ ᱞᱮᱠᱟ ᱵᱟᱧᱪᱟᱣ ᱦᱩᱭᱩᱜᱼᱟ᱾ ᱤᱧ ᱫᱚ ᱱᱤᱭᱟᱹᱜᱤᱧ ᱢᱮᱱᱟ, ᱵᱚᱛᱚᱨ ᱵᱚᱛᱚᱨ ᱠᱟᱛᱮ ᱵᱟᱧᱪᱟᱣ ᱠᱟᱛᱮ ᱫᱚ ᱞᱟᱵᱷ ᱵᱟᱹᱱᱩᱜᱼᱟ᱾ ᱛᱤᱥ ᱵᱚᱱ ᱥᱟᱦᱚᱥᱟ? ᱛᱤᱥ ᱵᱚᱱ ᱡᱩᱢᱤᱫᱚᱜᱼᱟ? ᱟᱵᱚ ᱛᱟᱞᱟᱨᱮ ᱦᱤᱝᱥᱟᱹ ᱦᱤᱝᱥᱤ ᱛᱤᱱ ᱫᱤᱱ ᱵᱚᱱ ᱫᱚᱦᱚᱭᱟ? ᱦᱤᱝᱥᱟᱹ ᱦᱤᱝᱥᱤ ᱨᱟᱹᱜᱤ ᱟᱹᱲᱤᱥ ᱟᱵᱚ ᱛᱟᱞᱟᱨᱮ ᱪᱮᱫ ᱫᱚᱦᱚ ᱠᱟᱛᱮ ᱪᱮᱫ ᱯᱷᱟᱭᱫᱟ ᱦᱩᱭᱩᱜ ᱠᱟᱱ ᱛᱟᱵᱚᱱᱟ? ᱟᱵᱚᱣᱟᱜ ᱨᱟᱹᱜᱤ ᱟᱹᱲᱤᱥ ᱦᱤᱝᱥᱟᱹ ᱦᱤᱝᱥᱤ ᱧᱮᱞ ᱠᱟᱛᱮ ᱮᱴᱟᱜ ᱡᱟᱹᱛ ᱨᱮᱱ ᱦᱚᱲ ᱠᱚ ᱨᱟᱹᱥᱠᱟᱹ ᱵᱩᱡᱽ ᱫᱟ, ᱠᱩᱥᱤ ᱠᱚ ᱵᱩᱡᱽ ᱫᱟ, ᱩᱱᱠᱩ ᱟᱠᱚᱣᱟᱜ ᱯᱷᱟᱭᱫᱟ ᱠᱚ ᱞᱩᱴᱟᱹᱣ ᱫᱟ ᱟᱵᱚ ᱴᱷᱮᱱ ᱠᱷᱚᱱ᱾ ᱠᱚᱢᱡᱩᱨᱤ ᱦᱚᱲ ᱪᱮᱛᱟᱱ ᱨᱮᱜᱮ ᱵᱚᱱ ᱥᱟᱦᱚᱥ ᱵᱚᱱ ᱩᱫᱩᱜ ᱫᱟᱲᱮᱭᱟᱜᱼᱟ, ᱠᱚᱢᱡᱩᱨᱤ ᱦᱚᱲ ᱪᱮᱛᱟᱱ ᱨᱮᱜᱮ ᱫᱟᱲᱮ ᱵᱚᱱ ᱩᱫᱩᱜ ᱫᱟᱲᱮᱭᱟᱜᱼᱟ, ᱠᱤᱱᱛᱩ ᱫᱟᱲᱮ ᱦᱚᱲ ᱪᱮᱛᱟᱱ ᱨᱮᱫᱚ ᱫᱟᱲᱮ ᱵᱟᱵᱚᱱ ᱩᱫᱩᱜ ᱫᱟᱲᱮᱭᱟᱜᱼᱟ᱾ ᱛᱚ ᱱᱚᱝᱠᱟ ᱞᱮᱠᱟ ᱠᱟᱱᱟ ᱵᱚᱱ ᱡᱷᱚᱛᱚ᱾ ᱵᱤᱨ ᱵᱟᱱᱴᱟ ᱨᱮᱱᱟᱜ ᱢᱟᱭᱟᱝ ᱫᱚ ᱦᱚᱲ ᱦᱚᱭᱛᱳ ᱵᱟᱹᱱᱩᱜ ᱛᱟᱵᱚᱱᱟ ᱚᱠᱚᱭᱟᱜ ᱦᱚᱸ, ᱚᱱᱟ ᱠᱷᱟᱹᱛᱤᱨ ᱜᱮ ᱵᱟᱵᱚᱱ ᱥᱟᱦᱚᱥ ᱫᱟᱲᱮᱭᱟᱜ ᱠᱟᱱᱟ᱾ ᱥᱟᱦᱚᱥ ᱜᱮ ᱪᱟᱵᱟᱣ ᱟᱠᱟᱱ ᱛᱟᱵᱚᱱᱟ᱾ ᱯᱟᱹᱦᱤᱞ ᱡᱮᱢᱚᱱ ᱠᱚ ᱵᱤᱨ ᱵᱟᱱᱴᱟ ᱠᱚ ᱛᱟᱦᱮᱸ ᱠᱟᱱ ᱛᱟᱵᱚᱱᱟ, ᱢᱟᱜ ᱜᱚᱡᱮᱫ ᱠᱚ ᱛᱟᱦᱮᱸᱫ ᱠᱚ, ᱪᱟᱜᱟᱲ ᱤᱫᱤᱭᱮᱫ ᱠᱚ ᱛᱟᱦᱮᱸᱫ ᱠᱚ, ᱟᱜᱼᱥᱟᱨ ᱛᱮᱠᱚ ᱛᱩᱧ ᱯᱷᱟᱲᱟᱣ ᱤᱫᱤᱭᱮᱫ ᱠᱚ ᱛᱟᱦᱮᱸᱫ, ᱚᱱᱠᱟ ᱞᱮᱠᱟᱱᱟᱜ ᱥᱟᱦᱚᱥ ᱫᱚ ᱵᱟᱹᱱᱩᱜ ᱛᱟᱵᱚᱱᱟ ᱱᱤᱛᱚᱜ ᱫᱚ᱾ ᱥᱟᱦᱚᱥ ᱛᱟᱵᱚᱱ ᱯᱮ, ᱥᱟᱦᱚᱥ ᱛᱟᱵᱚᱱ ᱯᱮ, ᱛᱤᱥ ᱵᱚᱱ ᱥᱟᱦᱚᱥᱟ? ᱯᱷᱟᱲᱟᱣ ᱤᱫᱤ ᱠᱚᱵᱚᱱ ᱡᱩᱢᱤᱫ ᱠᱟᱛᱮᱫ, ᱡᱤᱣᱤ ᱪᱟᱞᱟᱣ ᱠᱟᱱ ᱪᱟᱞᱟᱜᱼᱟ, ᱠᱤᱱᱛᱩ ᱚᱱᱱᱟᱭ ᱨᱮᱱᱟᱜ ᱵᱚᱱ ᱯᱨᱚᱛᱤᱵᱟᱫ ᱫᱚᱦᱚ ᱠᱟᱜᱼᱟ, ᱴᱷᱤᱠ ᱜᱮᱭᱟ? ᱛᱚ ᱴᱷᱤᱠ ᱜᱮᱭᱟ, ᱛᱟᱦᱚᱞᱮ ᱥᱟᱱᱟᱢ ᱦᱚᱲ ᱜᱮ ᱚᱱᱱᱟᱭ ᱨᱮᱱᱟᱜ ᱯᱨᱚᱛᱤᱵᱟᱫ ᱛᱟᱵᱚᱱ ᱯᱮ, ᱵᱟᱧᱪᱟᱜ ᱟᱵᱚᱱ, ᱛᱤᱨᱩᱵ ᱠᱟᱛᱮᱫ ᱫᱚ ᱵᱟᱝ, ᱵᱚᱦᱚᱜ ᱨᱟᱠᱟᱵ ᱠᱟᱛᱮ ᱵᱚᱱ ᱵᱟᱧᱪᱟᱜᱼᱟ, ᱦᱮᱸ ᱥᱮ ᱵᱟᱝ? ᱛᱚ ᱟᱵᱚᱣᱟᱜ ᱫᱤᱥᱚᱢ ᱨᱮ ᱟᱵᱚ ᱵᱚᱱ ᱨᱟᱡᱽ ᱢᱟᱱ ᱚᱱᱠᱟ ᱞᱮᱠᱟ ᱵᱷᱟᱵᱽ ᱛᱮᱵᱚᱱ ᱥᱤᱥᱴᱮᱢ ᱠᱚᱵᱚᱱ ᱵᱮᱱᱟᱣ ᱛᱟᱵᱚᱱᱟ, ᱦᱮᱸ ᱥᱮ? ᱛᱟᱭᱱᱚᱢ ᱞᱮᱠᱟ ᱵᱚᱱ ᱡᱩᱢᱤᱫᱚᱜ ᱢᱟ, ᱡᱮᱢᱚᱱ ᱢᱟᱨᱟᱝ ᱱᱟᱭᱠᱮ ᱵᱟᱵᱟ ᱡᱮᱢᱚᱱ ᱞᱟᱹᱭ ᱛᱟᱵᱚᱱ, ᱡᱟᱦᱟᱸ ᱛᱤᱱᱟᱹᱜ ᱟᱵᱚᱣᱟᱜ ᱠᱚᱢᱡᱩᱨᱤ ᱢᱮᱱᱟᱜ ᱛᱟᱵᱚᱱᱟ, ᱟᱵᱚᱣᱟᱜ ᱫᱩᱨᱵᱚᱞᱛᱟ ᱢᱮᱱᱟᱜ ᱛᱟᱵᱚᱱᱟ, ᱚᱱᱟ ᱵᱚᱱ ᱠᱮᱴᱮᱡ ᱢᱟ, ᱴᱷᱤᱠ ᱜᱮᱭᱟ? ᱤᱧ ᱫᱚ ᱱᱤᱭᱟᱹᱜᱤᱧ ᱢᱮᱱᱟ᱾ ᱛᱚ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ ᱱᱤᱛᱚᱜ, ᱡᱟᱦᱟᱸ ᱯᱟᱨᱚᱢ ᱠᱟᱱᱟ ᱚᱱᱟ ᱧᱮᱞ ᱠᱟᱛᱮ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱥᱩᱫᱷᱩ ᱠᱚᱥᱴᱚ ᱵᱚᱱ ᱧᱟᱢ ᱫᱟᱲᱮᱭᱟᱜᱼᱟ, ᱠᱤᱱᱛᱩ ᱫᱤᱛᱤᱭᱚ ᱵᱟᱨ ᱡᱮᱢᱚᱱ ᱱᱚᱝᱠᱟ ᱵᱟᱝ ᱦᱩᱭᱩᱜ ᱢᱟ, ᱚᱱᱟ ᱨᱮᱱᱟᱜ ᱥᱴᱮᱯ ᱵᱚᱱ ᱦᱟᱛᱟᱣ ᱫᱟᱲᱮᱭᱟᱜᱼᱟ᱾ ᱱᱚᱝᱠᱟᱱ ᱱᱟᱦᱟᱪᱟᱨ ᱡᱮᱢᱚᱱ ᱫᱤᱛᱤᱭᱚ ᱵᱟᱨ ᱵᱟᱝ ᱦᱩᱭᱩᱜ ᱢᱟ, ᱚᱱᱟ ᱞᱟᱹᱜᱤᱫ ᱥᱴᱮᱯ ᱦᱟᱛᱟᱣ ᱛᱟᱵᱚᱱ ᱯᱮ᱾ ᱚᱠᱟ ᱨᱮᱦᱚᱸ ᱡᱟᱦᱟᱸ ᱨᱮᱜᱮ ᱱᱟᱦᱟᱪᱟᱨ, ᱡᱟᱦᱟᱸ ᱨᱮᱜᱮ ᱦᱩᱭᱮᱱ, ᱠᱳᱱᱳ ᱡᱟᱭᱜᱟ ᱨᱮ ᱱᱟᱦᱟᱪᱟᱨ ᱡᱮᱢᱚᱱ ᱵᱟᱝ ᱦᱩᱭᱩᱜ ᱢᱟ ᱫᱤᱛᱤᱭᱚ ᱵᱟᱨ, ᱚᱱᱟ ᱠᱚᱢᱤᱴᱢᱮᱱᱴ ᱦᱟᱛᱟᱣ ᱛᱟᱵᱚᱱ ᱯᱮ ᱥᱟᱱᱟᱢ ᱦᱚᱲ᱾ ᱛᱚ ᱟᱵᱚᱣᱟᱜ ᱢᱟᱹᱡᱷᱤ ᱟᱹᱨᱤ ᱥᱤᱥᱴᱮᱢ ᱡᱟᱦᱟᱸ ᱛᱟᱦᱮᱸ ᱠᱟᱱ ᱛᱟᱵᱚᱱᱟ, ᱚᱱᱟ ᱠᱚ ᱠᱮᱴᱮᱡ ᱛᱟᱵᱚᱱ ᱯᱮ, ᱚᱱᱠᱟ ᱞᱮᱠᱟᱱ ᱥᱤᱥᱴᱮᱢ ᱵᱮᱱᱟᱣ ᱛᱟᱵᱚᱱ ᱯᱮ, ᱡᱟᱦᱟᱸ ᱥᱟᱱᱟᱢ ᱦᱚᱲ ᱵᱚᱱ ᱯᱷᱳᱞᱳ ᱫᱟᱲᱮᱭᱟᱜ ᱢᱟ, ᱥᱟᱱᱟᱢ ᱦᱚᱲ ᱠᱚ ᱯᱷᱳᱞᱳᱭ ᱛᱮ ᱵᱟᱫᱽᱫᱷᱚᱜ ᱢᱟ ᱠᱚ, ᱚᱱᱠᱟ ᱞᱮᱠᱟᱱᱟᱜ ᱥᱤᱥᱴᱮᱢ ᱠᱚᱵᱚᱱ ᱵᱮᱱᱟᱣ ᱢᱟ, ᱱᱚᱣᱟ ᱜᱮ ᱤᱧ ᱢᱮᱱᱟ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱷᱟᱹᱵᱤᱡ ᱜᱮ ᱛᱟᱦᱮᱸ ᱠᱟᱱᱟ, ᱟᱫᱚ ᱱᱮᱠᱥᱴ ᱵᱷᱤᱰᱤᱭᱳ ᱧᱟᱯᱟᱢ, ᱪᱚᱞᱚ ᱛᱟᱦᱚᱞᱮ ᱥᱟᱱᱟᱢ ᱠᱚ ᱴᱷᱮᱱ ᱜᱚᱰ ᱡᱚᱦᱟᱨ᱾ ᱟᱨ ᱢᱩᱪᱟᱹᱫ ᱨᱮ ᱱᱤᱭᱟᱹᱜᱤᱧ ᱢᱮᱱᱟ, ᱡᱟᱦᱟᱸᱭ ᱵᱟᱦᱟ ᱠᱤᱥᱠᱩ ᱠᱚ ᱱᱟᱦᱟᱪᱟᱨ ᱠᱮᱫᱮᱭᱟ, ᱱᱟᱦᱟᱪᱟᱨ ᱠᱟᱛᱮ ᱠᱚ ᱵᱚᱸᱜᱟ ᱛᱟᱞᱟ ᱠᱮᱫᱮᱭᱟ, ᱟᱨ ᱡᱟᱦᱟᱸᱭ ᱠᱩᱲᱤ ᱜᱤᱫᱽᱨᱟᱹ ᱟᱞᱛᱩ ᱯᱷᱟᱞᱛᱩ ᱟᱵᱚ ᱥᱟᱱᱛᱟᱲ ᱠᱚ ᱪᱮᱛᱟᱱ ᱨᱮ ᱦᱟᱱᱟ ᱱᱤᱭᱟᱹ ᱵᱟᱹᱲᱤᱡ ᱵᱟᱹᱲᱤᱡ ᱠᱟᱛᱷᱟ ᱠᱚ ᱨᱚᱲ ᱟᱠᱟᱫᱟ, ᱩᱱᱤ ᱠᱩᱲᱤ ᱜᱤᱫᱽᱨᱟᱹ ᱟᱨ ᱩᱱᱤ ᱡᱟᱦᱟᱸᱭ ᱢᱟᱥᱴᱟᱨ ᱢᱟᱪᱮᱫ ᱠᱟᱱᱟᱭ, ᱯᱨᱟᱭᱵᱷᱮᱴ ᱴᱤᱪᱟᱨ ᱠᱟᱱᱟᱭ, ᱩᱱᱤ ᱦᱚᱸ ᱩᱱᱠᱤᱱ ᱵᱟᱱᱟ ᱦᱚᱲᱟᱜ ᱡᱮᱢᱚᱱ ᱯᱷᱟᱹᱥᱤ ᱦᱩᱭᱩᱜ ᱛᱟᱹᱠᱤᱱ ᱢᱟ, ᱱᱚᱣᱟ ᱜᱮ ᱤᱧ ᱫᱩᱧ ᱢᱮᱱᱟ᱾ ᱥᱟᱱᱟᱢ ᱫᱤᱥᱚᱢ ᱦᱚᱲ ᱠᱚ ᱪᱮᱫ ᱯᱮ ᱞᱟᱹᱭᱮᱫ ᱛᱟᱵᱚᱱᱟ, ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱴᱷᱤᱠ ᱜᱮᱭᱟ᱾ ᱛᱟᱪᱷᱟᱲᱟ ᱫᱚ ᱟᱵᱚᱣᱟᱜ ᱛᱤ ᱨᱮᱫᱚ ᱟᱹᱭᱤᱱ ᱫᱚ ᱵᱟᱹᱱᱩᱜᱼᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱠᱤᱱᱛᱩ ᱥᱴᱮᱯ ᱠᱚ ᱧᱮᱞ ᱛᱟᱵᱚᱱ ᱯᱮ, ᱥᱟᱱᱟᱢ ᱦᱚᱲᱟᱜ ᱥᱴᱮᱯ ᱪᱮᱫ ᱞᱮᱠᱟ ᱯᱮ ᱦᱟᱛᱟᱣᱮᱫ ᱛᱟᱵᱚᱱᱟ, ᱯᱚᱫᱚᱠᱷᱮᱯ ᱪᱮᱫ ᱞᱮᱠᱟ ᱯᱮ ᱦᱟᱛᱟᱣᱮᱫ ᱛᱟᱵᱚᱱᱟ, ᱱᱚᱣᱟ ᱥᱟᱱᱟᱢ ᱦᱚᱲ ᱜᱮ ᱫᱤᱥᱚᱢ ᱨᱮ ᱥᱚᱫᱚᱨ ᱛᱟᱵᱚᱱ ᱯᱮ, ᱚᱱᱠᱟ ᱞᱮᱠᱟ ᱵᱚᱱ ᱥᱟᱱᱟᱢ ᱦᱚᱲ ᱵᱚᱱ ᱜᱚᱲᱚ ᱵᱚᱱ ᱮᱢᱟ ᱠᱚᱣᱟ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱪᱚᱞᱚ ᱥᱟᱱᱟᱢ ᱠᱚᱴᱷᱮᱱ ᱞᱮ ᱥᱟᱭᱤᱰ ᱜᱚᱰ ᱡᱚᱦᱟᱨ᱾